ᱥᱤᱴᱤ ᱠᱟᱨᱴ ᱞᱮ ᱥᱟᱣᱫᱟ ᱠᱤᱨᱤᱧ ᱞᱮ ᱦᱮᱡ ᱟᱠᱟᱱᱟ᱾ ᱪᱟᱞᱟᱣ ᱞᱟᱹᱜᱤᱫ ᱞᱮ ᱥᱤᱴᱤ ᱠᱟᱨᱴ ᱨᱮ ᱱᱚᱰᱮ᱾ ᱪᱮᱫ ᱵᱤᱱ ᱠᱤᱨᱤᱧᱮᱫ ᱠᱟᱱ ᱛᱟᱞᱮᱭᱟ? ᱚᱠᱟ ᱥᱮᱫ ᱨᱮ ᱢᱮᱱᱟᱜ ᱠᱤᱱᱟ? ᱧᱮᱞ ᱞᱮᱠᱤᱱ ᱜᱮ᱾ ᱚᱠᱚᱨ ᱪᱮᱫ ᱠᱚᱵᱮᱱ ᱠᱤᱨᱤᱧ ᱠᱮᱫᱟ? ᱠᱤᱨᱤᱧ ᱫᱟ ᱱᱚᱜᱼᱚ ᱱᱟ ᱠᱚ ᱪᱮᱫ ᱠᱚᱪᱚ ᱦᱟᱱᱟ ᱱᱚᱣᱟ ᱜᱟᱹᱡᱤ ᱠᱚ᱾ ᱚᱠᱚᱨ ᱚᱠᱟᱴᱟᱜ ᱟᱨᱦᱚᱸ ᱞᱮ ᱥᱟᱣᱫᱟ? ᱯᱮᱱᱴ᱾ ᱱᱚᱜᱼᱚ ᱱᱟ ᱠᱚ ᱥᱟᱨᱴ ᱞᱤᱧ ᱠᱤᱨᱤᱧ ᱫᱟ, ᱱᱚᱣᱟ ᱠᱚ᱾ ᱱᱚᱜᱼᱚᱭ ᱱᱚᱰᱮ ᱛᱤᱱᱟᱹᱜ ᱢᱮᱱᱟᱜᱼᱟ, ᱢᱟᱱᱮ ᱵᱟᱪᱷᱟᱣᱮᱫ ᱠᱟᱱ ᱛᱟᱹᱞᱤᱧᱟ ᱱᱚᱣᱟ ᱚᱠᱟᱴᱟᱜ ᱠᱩᱥᱤᱭᱟᱜ ᱠᱟᱱᱟ ᱱᱟᱦᱟᱜ᱾ ᱚᱱᱟ ᱦᱚᱸ ᱟᱹᱰᱤ ᱢᱚᱡᱽ ᱧᱮᱞᱚᱜ ᱠᱟᱱᱟ ᱚᱱᱮ᱾ ᱱᱚᱛᱮ ᱩᱫᱩᱜ ᱢᱮ, ᱪᱮᱫ ᱞᱮᱠᱟ ᱢᱚᱡᱽ ᱧᱮᱞᱚᱜ ᱠᱟᱱᱟ᱾ ᱴᱷᱤᱠ ᱜᱮᱪᱚ᱾ ᱱᱤᱭᱟᱹᱴᱟᱜ ᱜᱟᱸᱰᱮ ᱢᱤᱫᱴᱮᱡ ᱞᱤᱧ ᱦᱟᱛᱟᱣ ᱠᱮᱫᱟ, ᱟᱨ ᱱᱚᱣᱟᱴᱟᱜ ᱜᱟᱸᱰᱮ ᱢᱤᱫᱴᱮᱡ᱾ ᱱᱤᱭᱟᱹ ᱜᱮ ᱱᱚᱰᱮ ᱠᱷᱚᱡ ᱞᱤᱧ ᱦᱟᱛᱟᱣ᱾ ᱩᱰᱩᱠ ᱠᱟᱱᱟ, ᱚᱸᱰᱮ ᱵᱤᱞᱤᱝ ᱞᱮ ᱧᱮᱞᱮᱫ ᱛᱟᱞᱮᱭᱟ ᱱᱚᱰᱮ᱾ ᱥᱟᱣᱫᱟ ᱵᱷᱟᱜᱟᱣ ᱮᱱᱟ, ᱩᱰᱩᱠ ᱮᱱ ᱞᱮ ᱱᱚᱰᱮ ᱠᱷᱚᱡ ᱫᱚ᱾ ᱟᱨ ᱮᱴᱟᱜ ᱥᱮᱫ ᱞᱮ ᱧᱮᱞᱟ ᱪᱮᱫ ᱠᱚᱞᱮ ᱠᱤᱨᱤᱧ ᱫᱟ ᱱᱟᱦᱟᱜ ᱦᱟᱱᱛᱮ᱾ ᱵᱷᱤᱛᱚᱨ ᱨᱮᱧ ᱠᱤᱨᱤᱧ ᱞᱟᱹᱜᱤᱫ ᱢᱤᱫᱴᱮᱡ ᱥᱟᱢᱟᱱ ᱵᱚᱞᱚ ᱞᱮᱱ ᱛᱟᱵᱚᱱ ᱜᱮ᱾ ᱢᱚᱡᱟᱧ ᱦᱟᱛᱟᱣ ᱞᱮᱫᱟ, ᱚᱠᱟ ᱥᱮᱫ ᱨᱮ ᱢᱚᱡᱟᱧ ᱧᱮᱞ ᱮᱫᱟ ᱱᱚᱛᱮ ᱨᱮ᱾ ᱱᱚᱜᱼᱚ ᱱᱟ ᱢᱚᱡᱟ᱾ ᱱᱤᱭᱟᱹ ᱜᱤᱧ ᱦᱟᱛᱟᱣ ᱠᱮᱫᱟ᱾ ᱦᱟᱛᱟᱣ ᱠᱟᱫᱟ ᱱᱚᱜᱼᱚᱭ᱾ ᱢᱮᱥᱮ᱾ क्या हो रहा है आपका? बड़ा हो रहा, छोटा हो रहा है? बड़ा। ये बड़ा हो गया। ᱮᱢᱟ ᱱᱚᱣᱟᱴᱟᱜ ᱜᱮ? ᱦᱮᱸ, ᱢᱟ ᱱᱚᱣᱟᱴᱟᱜ ᱜᱮ᱾ ᱟᱨ ᱱᱚᱣᱟᱴᱟᱜ ᱵᱟᱢ ᱠᱩᱥᱤᱜ ᱠᱟᱱ ᱛᱟᱦᱮᱱᱟ? ᱵᱟᱹᱧ ᱦᱟᱛᱟᱣ ᱠᱮᱫᱟ, ᱤᱧ ᱪᱟᱯᱚᱞ ᱪᱩᱴᱤ ᱦᱟᱛᱟᱣ ᱦᱚᱪᱚ᱾ ᱦᱮᱸ, ᱢᱟ ᱱᱚᱣᱟ ᱜᱮ᱾ हाँ, यही वाला दे दीजिए। किधर चला गया? ये दे दीजिए। चप्पल तो बहुत है, जो मन होगा वही ले लीजिए। ᱛᱤᱱᱟᱹᱜ ᱜᱷᱟᱹᱲᱤᱡ ᱥᱟᱣᱫᱟᱭ ᱠᱤᱨᱤᱧᱟ ᱵᱩᱡᱷᱟᱹᱣ ᱜᱮ ᱵᱟᱝ, ᱟᱹᱰᱤ ᱞᱮᱴ ᱞᱟᱜᱟᱜ ᱠᱟᱱᱟ᱾ ᱠᱟᱡᱟᱠ ᱵᱷᱤᱲ ᱱᱚᱣᱟ ᱵᱤᱡᱚᱭ ᱥᱴᱳᱨ ᱨᱮ ᱛᱟᱦᱮᱱᱟ᱾ ᱛᱤᱱᱟᱹᱜ ᱵᱷᱤᱲ ᱯᱮ ᱧᱮᱞ ᱮᱫᱟ ᱚᱱᱛᱮ? ᱱᱩᱭ ᱦᱮᱡ ᱮᱱ ᱛᱟᱹᱞᱤᱧᱟ ᱥᱟᱣᱫᱟ ᱠᱤᱨᱤᱧ ᱠᱷᱚᱱ᱾ ᱦᱮᱸ ᱢᱟ᱾ ᱢᱟᱱᱮ ᱚᱱᱟ ᱱᱤᱛᱚᱜ ᱫᱚ ᱦᱮᱡ ᱮᱱ ᱛᱟᱵᱚᱱᱟ᱾ ᱟᱫᱚ ᱱᱚᱜᱼᱚ ᱱᱟ ᱠᱚ ᱥᱟᱢᱟᱱ ᱱᱚᱛᱮ ᱞᱮ ᱠᱤᱨᱤᱧ ᱠᱟᱜ, ᱪᱮᱫ ᱠᱚ ᱚᱱᱟᱧ ᱧᱮᱞ ᱦᱚᱪᱚᱭᱮᱫ ᱵᱚ ᱛᱟᱵᱚᱱᱟ᱾ ᱱᱚᱣᱟ ᱴᱤ ᱥᱟᱨᱴ ᱜᱟᱸᱡᱤ, ᱱᱚᱣᱟ ᱢᱤᱫ ᱞᱮ ᱠᱤᱨᱤᱧ ᱠᱟᱫᱟ, ᱱᱚᱜᱼᱚᱭ ᱮᱠ ᱦᱩᱭᱱᱟ᱾ ᱤᱱᱟᱹ ᱠᱟᱛᱮ ᱱᱚᱜᱼᱚᱭ ᱱᱚᱣᱟ ᱢᱤᱫᱴᱮᱡ ᱫᱩ, ᱵᱟᱨᱭᱟ ᱞᱮ ᱠᱤᱨᱤᱧ ᱠᱮᱫᱟ᱾ ᱱᱚᱣᱟ ᱢᱤᱫᱴᱮᱡ ᱚᱱᱟ ᱞᱚᱝ ᱯᱷᱨᱚᱠ ᱞᱮᱠᱟ, ᱱᱚᱣᱟ ᱢᱤᱫᱴᱮᱡ ᱦᱩᱭᱱᱟ᱾ ᱤᱱᱟᱹ ᱠᱟᱛᱮ ᱱᱚᱜᱼᱚᱭ ᱴᱤ ᱥᱟᱨᱴ, ᱯᱮᱭᱟ ᱴᱤ ᱥᱟᱨᱴ ᱦᱩᱭᱱᱟ, ᱢᱤᱫ ᱞᱚᱝ ᱯᱷᱨᱚᱠ᱾ ᱟᱨ ᱤᱱᱟᱹ ᱠᱟᱛᱮ ᱱᱚᱣᱟ ᱫᱚ ᱥᱚᱠᱥ ᱢᱚᱡᱟᱧ ᱠᱤᱨᱤᱧ ᱠᱟᱜ ᱛᱟᱵᱚᱱᱟ᱾ ᱱᱚᱜᱼᱚᱭ ᱱᱚᱣᱟ ᱨᱮ ᱯᱮᱭᱟ ᱥᱮᱴ ᱢᱮᱱᱟᱜᱼᱟ᱾ ᱤᱱᱟᱹ ᱠᱟᱛᱮ ᱜᱟᱢᱪᱷᱟ ᱢᱤᱫᱴᱮᱱ ᱠᱤᱨᱤᱧ ᱠᱟᱜ ᱛᱟᱵᱚᱱᱟ ᱜᱟᱛᱮ ᱠᱚ᱾ ᱱᱚᱜᱼᱚᱭ ᱱᱚᱣᱟ ᱫᱚ ᱜᱟᱢᱪᱷᱟ ᱦᱩᱭᱱᱟ᱾ ᱱᱚᱣᱟ ᱜᱟᱢᱪᱷᱟ ᱢᱤᱫᱴᱮᱱ ᱱᱚᱰᱮᱧ ᱠᱤᱨᱤᱧ ᱠᱟᱜ ᱛᱟᱵᱚᱱᱟ᱾ ᱟᱨ ᱤᱱᱟᱹ ᱠᱟᱛᱮ ᱱᱚᱣᱟ ᱢᱤᱫᱴᱮᱱ ᱯᱮᱱᱴ, ᱦᱟᱯ ᱯᱮᱱᱴ ᱱᱚᱣᱟᱧ ᱠᱤᱨᱤᱧ ᱠᱟᱜ ᱛᱟᱵᱚᱱᱟ᱾ ᱱᱚᱜᱼᱚᱭ ᱱᱚᱣᱟ ᱦᱟᱯ ᱯᱮᱱᱴ ᱱᱚᱰᱮ ᱦᱩᱭᱱᱟ᱾ ᱪᱟᱯᱯᱚᱞ ᱵᱟᱨ ᱡᱳᱲᱟ ᱜᱟᱛᱮ ᱠᱚ, ᱱᱚᱜᱼᱚᱭ ᱢᱤᱫ ᱡᱳᱲᱟ ᱱᱚᱜᱼᱚᱭ ᱦᱩᱭᱱᱟ, ᱱᱚᱜᱼᱚᱭ ᱯᱮ ᱧᱮᱞ ᱠᱮᱫᱟ ᱱᱚᱰᱮ ᱢᱤᱫ ᱡᱳᱲᱟ᱾ ᱤᱱᱟᱹ ᱠᱟᱛᱮ ᱟᱨᱦᱚᱸ ᱱᱚᱜᱼᱚᱭ ᱱᱚᱰᱮ ᱢᱤᱫ ᱡᱳᱲᱟ, ᱱᱚᱣᱟ ᱵᱟᱨ ᱡᱳᱲᱟ ᱪᱟᱯᱯᱚᱞ ᱦᱩᱭᱱᱟ᱾ ᱟᱨ ᱤᱱᱟᱹ ᱠᱟᱛᱮ ᱢᱤᱫᱴᱟᱝ ᱥᱟᱹᱲᱤ ᱜᱟᱛᱮ ᱠᱚ, ᱱᱚᱜᱼᱚᱭ ᱥᱟᱹᱲᱤ ᱞᱮ ᱠᱤᱨᱤᱧ ᱠᱟᱜ ᱛᱟᱵᱚᱱᱟ᱾ ᱱᱚᱜᱼᱚᱭ ᱱᱚᱣᱟ ᱥᱟᱹᱲᱤ ᱢᱤᱫᱴᱟᱝ ᱦᱩᱭᱱᱟ᱾ ᱟᱨᱦᱚᱸ ᱱᱚᱰᱮ ᱢᱤᱫᱴᱮᱡ ᱥᱚᱨᱱᱟ ᱥᱟᱹᱲᱤ ᱥᱮ ᱵᱚᱱ ᱢᱮᱱᱟ ᱥᱟᱨᱱᱟ ᱥᱟᱹᱲᱤ, ᱱᱚᱣᱟ ᱥᱟᱹᱲᱤ, ᱱᱚᱣᱟ ᱵᱟᱨᱭᱟ ᱥᱟᱹᱲᱤ ᱞᱮ ᱠᱤᱨᱤᱧ ᱠᱮᱫᱟ, ᱱᱚᱜᱼᱚᱭ ᱢᱤᱫᱴᱮᱡ ᱟᱨ ᱱᱚᱜᱼᱚᱭ ᱢᱤᱫᱴᱮᱡ᱾ ᱤᱱᱟᱹ ᱠᱟᱛᱮ ᱜᱟᱛᱮ ᱠᱚ, ᱱᱚᱣᱟ ᱫᱚ ᱵᱨᱟᱥ ᱵᱟᱲᱟ ᱞᱟᱹᱜᱤᱫ ᱫᱟᱸᱛ ᱠᱟᱱᱴᱤ ᱠᱚᱞᱜᱮᱴ ᱦᱩᱭᱱᱟ᱾ ᱟᱨ ᱛᱷᱟᱹᱨᱤ ᱵᱟᱹᱴᱤ ᱥᱟᱯᱷᱟᱭ ᱞᱟᱹᱜᱤᱫ ᱱᱚᱜᱼᱚᱭ ᱞᱮ ᱠᱤᱨᱤᱧ ᱠᱮᱫᱟ᱾ ᱤᱱᱟᱹ ᱠᱟᱛᱮ ᱵᱨᱟᱥ ᱢᱤᱫᱴᱮᱡ ᱱᱚᱜᱼᱚᱭ᱾ ᱱᱤᱭᱟᱹ ᱠᱚ ᱛᱮᱦᱮᱧ ᱫᱚᱞᱮ ᱠᱤᱨᱤᱧ ᱠᱮᱫ ᱛᱟᱵᱚᱱᱟ ᱜᱟᱛᱮ ᱠᱚ᱾ ᱛᱮᱦᱮᱧ ᱫᱚ ᱚᱱᱮ ᱚᱱᱠᱟ ᱵᱟᱡᱟᱨ ᱵᱟᱲᱟ ᱞᱮᱱᱟᱞᱮ, ᱛᱮᱦᱮᱧᱟᱜ ᱫᱤᱱ ᱫᱚ ᱱᱚᱜᱼᱚ ᱱᱚᱝᱠᱟ ᱛᱟᱦᱮᱸ ᱠᱟᱱᱟ᱾ ᱟᱫᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱵᱟᱲᱟᱭ ᱛᱟᱵᱚᱱᱟ? ᱡᱩᱫᱤ ᱢᱚᱡᱽ ᱯᱮ ᱵᱩᱡᱷᱟᱹᱣᱟ, ᱛᱚᱵᱮ ᱢᱚᱡᱽ ᱢᱚᱡᱽ ᱠᱚᱢᱮᱱᱴ ᱛᱟᱵᱚᱱ ᱯᱮ᱾ ᱤᱱᱟᱹᱜᱮ ᱟᱨᱦᱚᱸ ᱠᱩᱥᱤ ᱨᱟᱹᱥᱠᱟᱹ ᱛᱮ ᱡᱮᱢᱚᱱ ᱟᱨᱦᱚᱸ ᱱᱚᱝᱠᱟ ᱵᱷᱤᱰᱤᱭᱳ ᱠᱚᱧ ᱵᱮᱱᱟᱣ ᱛᱟᱵᱚᱱ᱾ ᱢᱟ ᱮᱱᱠᱷᱟᱱ ᱡᱚᱛᱚ ᱠᱚ ᱡᱚᱦᱟᱨ ᱜᱮ᱾